Audio Jungle. Audio Jungle. ᱮᱜᱳ, ᱟᱸᱡᱚᱢᱮᱜ ᱟᱢ? ᱦᱮᱡ ᱞᱮᱱ ᱢᱮᱥᱮ᱾ ᱪᱮᱫ ᱜᱚ ᱮᱱᱟᱝ ᱠᱷᱚᱱᱮᱢ ᱦᱚᱦᱚᱭᱮᱜᱼᱟ? ᱢᱟᱥᱮ ᱞᱟᱹᱭ ᱢᱮᱥᱮ᱾ ᱮᱜᱳ, ᱚᱱᱠᱟ ᱫᱚ ᱪᱮᱫ ᱠᱟᱛᱷᱟ ᱵᱟᱝᱟ᱾ ᱧᱮᱞ ᱵᱟᱲᱟ ᱠᱮᱫᱟᱹᱧ ᱡᱮ ᱟᱵᱚ ᱱᱚᱣᱟ ᱥᱤᱛᱩᱝ ᱨᱮᱢᱟ ᱪᱮᱫ ᱦᱚᱸ ᱚᱱᱠᱟ ᱠᱟᱹᱢᱤ ᱫᱷᱟᱱᱫᱟ ᱠᱚ ᱵᱟᱹᱪᱩᱜ ᱟᱠᱟᱫᱼᱟ᱾ ᱟᱫᱚᱧ ᱞᱟᱹᱭᱮᱫ ᱛᱟᱦᱮᱱ, ᱵᱟᱝᱞᱳᱨ ᱥᱮᱫ ᱦᱩᱛᱠᱟᱹᱢᱚᱜ ᱠᱟᱹᱢᱤᱧ ᱪᱟᱞᱟᱣ ᱠᱚᱜᱼᱟ᱾ ᱤᱧ ᱨᱮᱱ ᱡᱚᱴᱟᱣ ᱠᱚᱲᱟ ᱠᱚ ᱢᱮᱱᱟᱜ ᱟᱠᱟᱫ ᱠᱚᱣᱟ᱾ ᱱᱚᱣᱟ ᱥᱤᱛᱩᱝ ᱥᱤᱛᱩᱝ ᱦᱩᱛᱠᱟᱹᱢᱤᱧ ᱱᱟᱞᱦᱟ ᱟᱹᱜᱩᱣᱟᱞᱟᱝᱟ ᱟᱨ ᱪᱟᱥ ᱫᱤᱱ ᱛᱮᱫᱚᱧ ᱨᱩᱣᱟᱹᱲ ᱦᱮᱡ ᱠᱚᱜᱼᱟ᱾ ᱥᱮ ᱪᱮᱫ ᱮᱢ ᱞᱟᱹᱭᱮᱜᱼᱟ? ᱟᱪᱪᱷᱟ, ᱱᱚᱣᱟ ᱢᱟ ᱟᱹᱰᱤ ᱱᱟᱯᱟᱭ ᱠᱟᱛᱷᱟ ᱠᱟᱱᱟ᱾ ᱟᱫᱚ ᱛᱤᱥᱮᱢ ᱪᱟᱞᱟᱜ ᱠᱟᱱᱛᱮ? ᱟᱫᱚᱧ ᱞᱟᱹᱭᱮᱫ ᱛᱟᱦᱮᱱᱟ, ᱜᱟᱯᱟ ᱠᱚᱥᱮᱫ ᱜᱮ ᱦᱩᱛᱠᱟᱹᱢᱤᱧ ᱚᱰᱚᱠ ᱠᱚᱜᱼᱟ᱾ ᱦᱳᱭ ᱛᱚᱵᱮ ᱫᱚ, ᱫᱚᱛᱚ ᱯᱮᱱᱴ ᱠᱚᱧ ᱨᱮᱰᱤᱭᱟᱢ ᱨᱮᱜᱮ᱾ ᱛᱚᱵᱮ ᱴᱷᱤᱠ ᱜᱮᱭᱟ ᱛᱚᱵᱮ, ᱤᱧᱟᱹᱜ ᱚᱠᱛᱚ ᱠᱚᱦᱚᱸ ᱦᱩᱭ ᱡᱟᱣᱨᱟᱭᱮᱱᱟ᱾ ᱟᱨ ᱢᱳᱵᱟᱭᱤᱞ ᱠᱚᱢᱟ ᱢᱮᱱᱟᱜ ᱜᱮᱭᱟ, ᱚᱱᱟ ᱯᱷᱳᱱ ᱠᱚᱛᱮ ᱜᱮ ᱱᱟᱦᱟᱜ ᱞᱟᱝ ᱨᱚᱯᱚᱲ ᱵᱟᱲᱟᱜᱼᱟ, ᱦᱳᱭ ᱥᱮ? ᱦᱳᱭ ᱜᱚ, ᱚᱱᱟ ᱠᱚᱫᱚ ᱟᱞᱚᱢ ᱦᱚᱨᱚᱵᱚᱨᱚᱜᱼᱟ ᱥᱮ, ᱯᱷᱳᱱ ᱛᱮᱜᱮ ᱱᱟᱦᱟᱜ ᱞᱟᱝ ᱨᱚᱯᱚᱲ ᱵᱟᱲᱟᱜᱼᱟ᱾ ᱭᱟ, ᱢᱤᱫ ᱵᱚᱸᱜᱟ ᱜᱟᱱ ᱦᱩᱭᱱᱟ, ᱤᱧ ᱵᱟᱹᱦᱩ ᱥᱟᱞᱟᱜ ᱢᱟ ᱨᱚᱯᱚᱲ ᱜᱮᱛᱚ ᱵᱟᱹᱧ ᱨᱚᱯᱚᱲ ᱟᱠᱟᱱᱟ᱾ ᱫᱤᱱᱜᱮ ᱠᱟᱹᱢᱤ ᱵᱮᱥᱛᱚ᱾ ᱦᱟᱯᱮ ᱛᱮᱦᱮᱧ ᱫᱚᱧ ᱯᱷᱳᱱ ᱧᱚᱜ ᱟᱭ ᱨᱮᱜᱮ᱾ ᱟᱹᱵᱤᱱ ᱡᱟᱦᱟᱸᱭ ᱦᱚᱲ ᱠᱚᱞ ᱟᱭ ᱠᱟᱱᱟ, ᱩᱱᱤ ᱱᱤᱛᱚᱜ ᱟᱹᱰᱤ ᱵᱮᱥᱛᱚ ᱨᱮ ᱢᱮᱱᱟᱭᱟ, ᱫᱟᱭᱟ ᱠᱟᱛᱮ ᱜᱟᱯᱟ ᱢᱮᱭᱟᱝ ᱠᱚᱛᱮ ᱯᱷᱳᱱ ᱟᱭ ᱵᱤᱱ᱾ ᱚᱠᱟ ᱞᱮᱠᱟ ᱵᱷᱟᱹᱭ? ᱯᱷᱳᱱ ᱛᱟᱨᱟ ᱜᱮ ᱵᱮᱥᱛᱚ ᱫᱚ? ᱦᱚᱸ, ᱴᱷᱤᱠ ᱜᱮᱭᱟ, ᱱᱤᱛᱚᱜ ᱫᱚ ᱡᱟᱦᱟᱸ ᱠᱟᱱ ᱜᱮ, ᱫᱷᱤᱱᱟᱹᱝ ᱱᱟᱜ ᱠᱚᱞ ᱧᱚᱜ ᱦᱩᱭᱩᱜᱼᱟ᱾ ᱮ ᱵᱷᱟᱹᱭ, ᱪᱮᱫ ᱪᱤᱠᱟᱹ ᱟᱠᱟᱱᱟ? ᱟᱹᱰᱤ ᱫᱩᱠ ᱜᱮᱞᱤᱧ ᱧᱮᱞᱮᱫ ᱵᱤᱱ ᱫᱚ᱾ ᱮ ᱵᱷᱟᱹᱭ, ᱪᱮᱫ ᱵᱤᱱ ᱞᱟᱹᱭᱟ, ᱮᱨᱟ ᱛᱤᱧ ᱥᱮᱛᱟᱜ ᱠᱷᱚᱱᱤᱧ ᱯᱷᱳᱱ ᱟᱭ ᱠᱟᱱᱟ, ᱫᱤᱱ ᱥᱟᱨᱟ ᱜᱮ ᱵᱮᱥᱛᱚ ᱵᱮᱥᱛᱚ ᱜᱮ ᱞᱟᱹᱭᱮᱫᱼᱟᱭ᱾ ᱚᱱᱟ ᱜᱮᱛᱚ ᱪᱮᱫ ᱪᱤᱠᱟᱹᱜ ᱠᱟᱱᱟ, ᱪᱮᱫ ᱦᱚᱸ ᱜᱮ ᱵᱟᱝ ᱞᱤᱧ ᱴᱷᱤᱠᱟᱹ ᱫᱟᱲᱮᱭᱟᱜ ᱠᱟᱱᱟ᱾ ᱳ, ᱚᱱᱟ ᱟᱹᱲᱤᱥ ᱛᱮᱜᱮ ᱛᱚᱵᱮ ᱱᱩᱱᱟᱹᱜ ᱜᱟᱱ ᱵᱳᱛᱚᱞ ᱫᱚᱵᱤᱱ ᱠᱷᱟᱹᱞᱤ ᱪᱟᱵᱟ ᱟᱠᱟᱫᱼᱟ ᱵᱟᱝ? ᱦᱳᱭ ᱵᱷᱟᱹᱭ, ᱚᱱᱟ ᱞᱮᱠᱟ ᱜᱮ ᱵᱷᱟᱹᱵᱤ ᱠᱟᱜ ᱵᱤᱱ ᱦᱟᱸᱜ᱾ ᱦᱟᱯᱮ ᱥᱮ, ᱱᱤᱛᱚᱜ ᱤᱧ ᱠᱚᱞ ᱧᱚᱜ ᱞᱮᱜᱮ ᱛᱚᱵᱮ᱾ ᱟᱹᱵᱤᱱ ᱡᱟᱦᱟᱸᱭ ᱦᱚᱲ ᱵᱤᱱ ᱠᱚᱞ ᱟᱭ ᱠᱟᱱᱟ, ᱩᱱᱤ ᱱᱤᱛᱚᱜ ᱟᱹᱰᱤ ᱵᱮᱥᱛᱚ ᱨᱮ ᱢᱮᱱᱟᱭᱟ, ᱫᱟᱭᱟ ᱠᱟᱛᱮ ᱜᱟᱯᱟ ᱢᱮᱭᱟᱝ ᱠᱚᱛᱮ ᱯᱷᱳᱱ ᱟᱭ ᱵᱤᱱ᱾ ᱚᱠᱟ ᱞᱮᱠᱟ? ᱡᱟᱦᱟᱸ ᱛᱤᱨᱤᱧ ᱯᱷᱳᱱ ᱟᱭ ᱠᱟᱱᱟ, ᱫᱤᱱ ᱥᱟᱨᱟ ᱜᱮ ᱵᱷᱟᱹᱭ ᱵᱮᱥᱛᱚ ᱵᱮᱥᱛᱚ ᱜᱮ ᱞᱟᱹᱭ ᱛᱚ᱾ ᱪᱮᱫ ᱪᱤᱠᱟᱹ ᱪᱟᱵᱟᱭᱮᱱᱟ ᱫᱤᱥᱚᱢ ᱫᱚ? ᱵᱟᱝᱜᱮ, ᱜᱟᱯᱟ ᱜᱮ ᱚᱲᱟᱜ ᱤᱧ ᱪᱟᱞᱟᱜᱼᱟ᱾ ᱥᱟᱹᱲᱤ ᱢᱟᱹᱭᱡᱩ ᱞᱟᱝ ᱵᱟᱛᱟᱣ ᱦᱚᱪᱚᱭᱮᱫ ᱢᱮᱭᱟ ᱱᱟᱦᱟᱜ᱾ ᱦᱟᱯᱮ ᱚᱲᱟᱜ ᱛᱮᱫ ᱪᱟᱞᱟᱣ ᱦᱚᱪᱚᱣᱟᱹᱧ ᱢᱮ ᱱᱟᱦᱟᱜ᱾ ᱟᱨ ᱭᱟᱨ, ᱱᱩᱭ ᱢᱟᱹᱭᱡᱩ ᱢᱟ ᱚᱲᱟᱜ ᱨᱮᱦᱚᱸ ᱵᱟᱹᱱᱩᱜ ᱮ ᱫᱚ᱾ ᱦᱮᱡ ᱞᱮᱱ ᱢᱮ, ᱦᱟᱯᱮ ᱞᱟᱝ ᱵᱟᱛᱟᱣ ᱦᱚᱪᱚᱭᱮᱫ ᱢᱮᱭᱟ ᱱᱟᱦᱟᱜ ᱠᱩᱲᱤ᱾ ᱥᱟᱹᱲᱤ, ᱚᱠᱟᱛᱮᱢ ᱪᱟᱞᱟᱣ ᱞᱮᱱᱟ? ᱮᱱᱟᱝ ᱥᱮᱛᱟᱜ ᱨᱤᱧ ᱦᱮᱡ ᱟᱠᱟᱱᱟ, ᱮᱱᱟᱝ ᱠᱷᱚᱱ ᱚᱠᱟᱛᱮᱢ ᱪᱟᱞᱟᱣ ᱞᱮᱱᱟ? ᱚᱠᱟᱨᱮᱢ ᱛᱟᱦᱮᱸ ᱠᱟᱱᱟ? ᱟᱞᱮ ᱚᱲᱟᱜ ᱤᱧ ᱪᱟᱞᱟᱣ ᱞᱮᱱ ᱛᱟᱦᱮᱱ, ᱵᱟᱵᱟᱭ ᱨᱩᱣᱟᱹᱜ ᱠᱟᱱᱟ, ᱯᱷᱳᱱ ᱞᱮᱫ ᱛᱟᱦᱮᱱ ᱠᱚ᱾ ᱦᱟᱯᱮ ᱥᱮ ᱛᱚᱵᱮᱧ ᱯᱷᱳᱱ ᱞᱮᱜᱮ᱾ ᱮᱱᱟ, ᱱᱩᱭ ᱦᱮᱨᱮᱞ ᱢᱟ ᱛᱮᱦᱮᱧ ᱪᱟᱵᱟ ᱩᱛᱟᱹᱨ ᱠᱤᱫᱤᱧ ᱫᱚ᱾ ᱦᱚᱸ, ᱦᱮᱞᱳ, ᱦᱚᱧᱦᱟᱨᱤᱧ ᱜᱚ, ᱵᱟᱵᱟ ᱪᱮᱫ ᱮ ᱪᱤᱠᱟᱹᱭᱮᱫᱼᱟ? ᱵᱟᱵᱟ ᱢᱟ ᱥᱤᱭᱳᱜ ᱮ ᱪᱟᱞᱟᱣ ᱟᱠᱟᱱ᱾ ᱦᱚᱸ, ᱴᱷᱤᱠ ᱜᱮᱭᱟ, ᱛᱚᱵᱮ ᱞᱤᱧ ᱫᱚᱦᱚᱭᱮᱫᱼᱟ᱾ ᱥᱟᱹᱲᱤ ᱢᱟᱹᱭᱡᱩ, ᱮᱲᱮ ᱠᱟᱛᱷᱟᱢ ᱞᱟᱹᱭᱟ ᱵᱟ? ᱮᱢ ᱠᱟᱜ ᱠᱟᱱ ᱛᱟᱢᱟ ᱞᱟᱝ᱾ ᱢᱟᱥᱮ ᱢᱳᱵᱟᱭᱤᱞ ᱛᱟᱢ ᱱᱚᱛᱮ ᱢᱮ, ᱢᱟᱥᱮ ᱧᱮᱞ ᱞᱮᱜᱮ᱾ ᱮ, ᱪᱮᱫ ᱢᱤᱥ ᱠᱚᱞ ᱭᱟ? ᱥᱮᱛᱟᱜ 10ᱴᱟ, 12ᱴᱟ, 2ᱴᱟ, 3ᱴᱟ, ᱧᱤᱫᱟᱹ 1, ᱧᱤᱫᱟᱹ 12ᱴᱟ᱾ ᱵᱟᱯᱟᱨᱮ, ᱚᱠᱚᱭ ᱥᱟᱞᱟᱜ ᱮᱢ ᱨᱚᱯᱚᱲ ᱠᱟᱱ ᱛᱟᱦᱮᱱ ᱱᱚᱝᱠᱟ ᱫᱚ, ᱥᱟᱹᱲᱤ? ᱥᱟᱹᱲᱤ ᱢᱟᱹᱭᱡᱩ, ᱤᱧᱟᱹᱜ ᱪᱟᱞᱟᱜ ᱦᱚᱨ ᱠᱚᱢ ᱠᱚᱭᱚᱜ ᱫᱚᱦᱚ ᱞᱮᱫ ᱛᱟᱦᱮᱱ ᱥᱮ ᱪᱮᱫ? ᱤᱧᱤᱧ ᱪᱟᱞᱟᱣᱮᱱ ᱠᱷᱟᱱ ᱫᱚ ᱦᱟᱹᱱᱤ ᱪᱟᱞᱟᱜ ᱦᱮᱴᱮ ᱦᱮᱴᱮ, ᱱᱟᱹᱭ ᱪᱟᱞᱟᱜ ᱠᱷᱮᱴᱮ ᱠᱷᱮᱴᱮ᱾ ᱯᱷᱳᱱ ᱢᱮᱥᱮ, ᱚᱠᱟᱱ ᱠᱚᱲᱟ ᱠᱟᱹᱱᱟᱹᱧ? ᱪᱮᱫ ᱤᱧ ᱚᱵᱷᱟᱵ ᱞᱮᱫ ᱢᱮᱭᱟ ᱞᱟᱹᱭ ᱢᱮᱥᱮ? ᱡᱚᱢ ᱛᱮ, ᱧᱩ ᱛᱮ, ᱫᱟᱠᱟ ᱛᱮ, ᱩᱛᱩ ᱛᱮ, ᱞᱩᱜᱽᱲᱤ ᱛᱮ, ᱞᱟᱯᱚ ᱛᱮ, ᱪᱮᱫ ᱤᱧ ᱚᱵᱷᱟᱵ ᱞᱮᱫ ᱢᱮᱭᱟ ᱞᱟᱹᱭ ᱢᱮ? ᱚᱱᱟ ᱠᱷᱟᱹᱛᱤᱨ ᱜᱮ ᱯᱷᱳᱱ ᱢᱟ ᱯᱟᱞᱮᱧ ᱵᱟᱹᱜᱤᱭᱟᱫ ᱢᱮ ᱛᱟᱦᱮᱱ᱾ ᱚᱲᱟᱜ ᱨᱮ ᱮᱠᱞᱟᱧ ᱵᱟᱹᱜᱤᱭᱟᱫ ᱢᱮ ᱠᱷᱟᱱ ᱰᱟᱺᱜᱩᱣᱟᱹ ᱠᱩᱲᱤ ᱞᱮᱠᱟᱢ ᱵᱩᱡᱷᱟᱹᱣ ᱠᱮᱭᱟ ᱵᱟ? ᱡᱟᱶᱟᱭ ᱛᱟᱦᱮᱱ ᱛᱩᱞᱩᱡ ᱡᱟᱶᱟᱭᱮᱢ ᱯᱟᱸᱡᱟᱭᱮᱫ ᱠᱚᱣᱟ, ᱞᱟᱡᱟᱣ ᱥᱚᱨᱚᱢ ᱫᱚ ᱢᱮᱱᱟᱜ ᱛᱟᱢᱟ ᱥᱮ ᱵᱟᱝ? ᱱᱚᱣᱟ ᱟᱹᱛᱩ ᱴᱚᱞᱟ ᱦᱚᱲ ᱪᱮᱫ ᱠᱚ ᱞᱟᱹᱭᱟ? ᱪᱮᱫ ᱠᱚ ᱵᱷᱟᱹᱵᱤᱭᱟ? ᱞᱟᱡᱟᱣ ᱥᱚᱨᱚᱢ ᱫᱚ ᱚᱱᱠᱟ ᱜᱮ ᱛᱟᱢᱟ? ᱵᱟᱵᱟᱨᱮ ᱵᱟᱵᱟᱨᱮ, ᱢᱳᱵᱟᱭᱤᱞ ᱡᱩᱜᱽ᱾ ᱱᱚᱜᱼᱚ ᱱᱟ ᱠᱷᱟᱹᱛᱤᱨ ᱜᱮ ᱢᱳᱵᱟᱭᱤᱞ ᱫᱚ ᱚᱲᱟᱜ ᱨᱤᱧ ᱵᱟᱹᱜᱤ ᱦᱚᱴᱚᱣᱟᱫ ᱢᱮ ᱛᱟᱦᱮᱱᱟ᱾ ᱱᱤᱱᱟᱹᱜ ᱵᱟᱢ ᱴᱷᱤᱠᱟᱹ ᱫᱟᱲᱮᱭᱟᱜ ᱠᱟᱱᱟ, ᱟᱢ ᱫᱚ ᱢᱤᱫᱴᱟᱝ ᱢᱤᱫ ᱦᱚᱲᱤᱡ ᱦᱚᱲ ᱠᱟᱱᱟᱢ, ᱟᱨᱦᱚᱸ ᱢᱤᱫᱴᱟᱝ ᱵᱟᱹᱦᱩ ᱠᱩᱲᱤ ᱠᱟᱱ ᱜᱮᱭᱟᱢ᱾ ᱩᱥᱟᱹᱨᱟ ᱞᱟᱹᱜᱤᱫ ᱤᱧᱟᱹᱜ ᱚᱲᱟᱜ ᱠᱷᱚᱱ ᱚᱰᱚᱠ ᱜᱚᱫᱚᱜ ᱢᱮ, ᱵᱟᱠᱷᱟᱱ ᱞᱟᱝ ᱮᱢ ᱠᱟᱜ ᱠᱟᱱ ᱛᱟᱢᱟ ᱥᱟᱹᱲᱤ᱾ ᱮ ᱜᱚ, ᱤᱠᱟᱹ ᱠᱟᱹᱧ ᱢᱮ, ᱤᱧᱟᱹᱜ ᱟᱹᱰᱤ ᱢᱟᱨᱟᱝ ᱵᱷᱩᱞ ᱦᱩᱭ ᱟᱠᱟᱱᱟ ᱜᱚ᱾ ᱢᱤᱫ ᱫᱷᱟᱣ ᱤᱠᱟᱹ ᱠᱟᱹᱧ ᱢᱮ, ᱟᱫᱚ ᱛᱤᱥ ᱦᱚᱸ ᱱᱚᱝᱠᱟ ᱵᱟᱹᱧ ᱵᱷᱩᱞᱟ᱾ ᱵᱟᱝᱜᱮ, ᱱᱚᱣᱟ ᱫᱚ ᱛᱤᱥ ᱦᱚᱸ ᱵᱟᱭ ᱦᱩᱭ ᱠᱮᱭᱟ᱾ ᱤᱧ ᱡᱩᱫᱤ ᱱᱚᱝᱠᱟᱧ ᱤᱠᱟᱹ ᱢᱮᱭᱟ ᱥᱮ, ᱟᱨᱦᱚᱸ ᱟᱹᱛᱩ ᱴᱚᱞᱟ ᱨᱮ ᱵᱟᱹᱦᱩ ᱠᱩᱲᱤ ᱢᱮᱱᱟᱜ ᱠᱚᱣᱟ, ᱱᱚᱝᱠᱟ ᱜᱮᱠᱚ ᱵᱷᱩᱞᱟ, ᱱᱚᱝᱠᱟ ᱜᱮ ᱤᱠᱟᱹ ᱠᱚᱠᱚᱭᱟ ᱠᱚ᱾ ᱱᱚᱝᱠᱟ ᱠᱷᱟᱱ ᱟᱯᱮ ᱢᱟ ᱥᱟᱶᱛᱟ ᱥᱚᱢᱟᱡᱽ ᱢᱟᱯᱮ ᱵᱚᱠᱚᱞ ᱵᱚᱰᱮ ᱪᱟᱵᱟᱭᱟ᱾ ᱩᱥᱟᱹᱨᱟ ᱪᱟᱞᱟᱜ ᱜᱚᱫᱚᱜ ᱢᱮ ᱤᱧᱟᱹᱜ ᱢᱮᱫ ᱥᱟᱢᱟᱝ ᱠᱷᱚᱱ, ᱟᱨ ᱛᱤᱥ ᱦᱚᱸ ᱟᱞᱚᱢ ᱦᱤᱡᱩᱜᱼᱟ ᱱᱚᱰᱮ ᱫᱚ᱾ ᱥᱟᱱᱟᱢ ᱵᱚᱭᱦᱟ ᱠᱚᱴᱷᱮᱱ ᱱᱤᱱᱟᱹᱜ ᱤᱧ ᱱᱮᱦᱚᱨᱚᱜᱼᱟ ᱡᱮ ᱵᱟᱹᱦᱩ ᱠᱩᱲᱤ ᱫᱚ ᱡᱟᱹᱥᱛᱤ ᱢᱳᱵᱟᱭᱤᱞ ᱯᱷᱳᱱ ᱠᱚ ᱵᱟᱝ ᱵᱚᱱ ᱥᱟᱵ ᱦᱚᱪᱚ ᱟᱠᱚᱣᱟ᱾ ᱚᱱᱟ ᱯᱨᱚᱛᱤ ᱵᱤᱥᱛᱤ ᱥᱟᱵᱚᱫᱷᱟᱱ ᱵᱚᱱ ᱛᱟᱦᱮᱸ ᱠᱚᱜᱼᱟ, ᱵᱟᱠᱷᱟᱱ ᱵᱚᱱ ᱧᱮᱞᱮᱫ ᱜᱮᱭᱟ ᱱᱚᱜᱼᱚᱭ ᱢᱳᱵᱟᱭᱤᱞ ᱡᱩᱜᱽ ᱪᱮᱫ ᱮ ᱪᱤᱠᱟᱹ ᱫᱟᱲᱮᱭᱟᱜ ᱠᱟᱱᱟ᱾ ᱦᱚᱸ ᱢᱟ ᱛᱚᱵᱮ ᱥᱟᱱᱟᱢ ᱠᱚᱜᱮ ᱡᱚᱦᱟᱨ᱾ ᱵᱟᱵᱟᱨᱮ, ᱵᱟᱵᱟᱨᱮ, ᱛᱤᱥ ᱦᱚᱸ ᱵᱟᱹᱧ ᱧᱮᱞᱟᱱ ᱛᱟᱦᱮᱱ ᱢᱳᱵᱟᱭᱤᱞ ᱡᱩᱜᱽ᱾